ᱱᱚᱣᱟ ᱫᱷᱚᱨᱚᱢ ᱫᱤᱭᱟᱹᱣᱲᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱛᱮᱦᱮᱧ ᱱᱚᱝᱠᱟᱱ ᱠᱟᱛᱷᱟ ᱨᱚᱨᱚᱲ ᱥᱟᱱᱟᱧ ᱠᱟᱱᱟ᱾ ᱠᱟᱛᱷᱟ ᱟᱸᱡᱚᱢ ᱠᱟᱛᱮ ᱚᱠᱚᱭ ᱠᱚᱪᱚ ᱱᱟᱦᱟᱜ ᱵᱟᱵᱟᱫ ᱯᱮᱭᱟ ᱟᱨ ᱚᱠᱚᱭ ᱠᱚᱪᱚ ᱱᱟᱦᱟᱜ ᱦᱟᱹᱥᱩ ᱯᱮᱭᱟ᱾ ᱛᱚᱵᱮ ᱤᱧᱟᱹᱜ ᱨᱚᱲ ᱟᱸᱡᱚᱢ ᱨᱟᱹᱜᱤ ᱟᱹᱲᱤᱥ ᱛᱮ ᱡᱟᱦᱟᱸ ᱱᱟᱦᱟᱜ ᱟᱹᱲᱛᱤ ᱵᱟᱹᱲᱛᱤ ᱫᱚ ᱱᱟᱦᱟᱜ ᱟᱞᱚᱯᱮ ᱠᱚᱢᱮᱱᱴ ᱛᱟᱵᱚᱱᱟ᱾ ᱚᱱᱟᱛᱮ ᱢᱟᱲᱟᱝ ᱨᱮᱜᱮ ᱤᱠᱟᱹᱧ ᱠᱷᱚᱡᱚᱜ ᱠᱟᱱᱟ᱾ ᱥᱟᱱᱟᱢ ᱠᱚᱴᱷᱮᱱ ᱱᱮᱦᱚᱨ, ᱤᱧ ᱯᱮ ᱤᱠᱟᱹ ᱠᱟᱹᱧ ᱛᱟᱵᱚᱱᱟ᱾ ᱯᱟᱨᱚᱢ ᱫᱚ ᱚᱠᱛᱚ ᱯᱟᱨᱚᱢ ᱟᱠᱟᱱ ᱜᱮᱭᱟ, ᱢᱮᱱᱠᱷᱟᱱ ᱩᱭᱦᱟᱹᱨ ᱢᱟᱛᱚ ᱢᱮᱱᱟᱜ ᱜᱮᱭᱟ᱾ ᱢᱚᱱᱮ ᱨᱮ ᱵᱟᱹᱲᱤᱡ ᱵᱩᱡᱷᱟᱹᱜ ᱠᱷᱟᱱ ᱫᱚ ᱥᱟᱹᱨᱤᱜᱮ, ᱮ ᱵᱷᱟᱹᱭ, ᱢᱮᱱ ᱦᱚᱸᱛᱚ ᱥᱟᱜᱱᱟ ᱜᱮᱭᱟ᱾ ᱢᱮᱫ ᱛᱮᱯᱮ ᱧᱮᱞ ᱟᱠᱟᱫ, ᱟᱯᱮᱭᱟᱜ ᱞᱩᱛᱩᱨ ᱛᱮᱯᱮ ᱟᱸᱡᱚᱢ ᱟᱠᱟᱫ, ᱟᱸᱡᱚᱢ ᱟᱨ ᱧᱮᱞ ᱠᱟᱛᱮ ᱦᱚᱸ ᱥᱩᱥᱟᱹᱨᱤᱭᱟᱹ ᱱᱤᱛ ᱚᱠᱟ ᱥᱮᱫ ᱯᱮ ᱵᱷᱟᱲᱚ ᱟᱠᱟᱫ? ᱢᱩᱨᱛᱤ ᱵᱚᱸᱜᱟ ᱥᱚᱨᱚᱥᱚᱛᱤ ᱥᱮᱵᱟ ᱢᱟᱱᱟ ᱫᱟᱵᱚᱱ ᱨᱮ ᱚᱠᱚᱭᱟᱜ ᱦᱚᱸ ᱵᱟᱝ ᱛᱟᱦᱮᱱᱟ ᱢᱮᱫ ᱞᱩᱛᱩᱨ᱾ 1 ᱡᱟᱱᱩᱣᱟᱨᱤ ᱦᱮᱸᱫᱮ ᱢᱟᱦᱟ ᱨᱮ ᱨᱮᱨᱮᱧ ᱞᱮᱠᱟ ᱥᱮᱨᱮᱧ ᱠᱟᱛᱮ ᱱᱟᱪᱱᱤ ᱞᱮᱠᱟ ᱠᱚ ᱞᱩᱦᱩᱠ ᱠᱮᱜᱼᱟ᱾ ᱚᱠᱚᱭ ᱢᱤᱫ ᱢᱚᱪᱟ ᱜᱟᱱ ᱠᱚ ᱨᱚᱲ ᱞᱮᱜᱼᱟ ᱩᱠᱩᱨ? ᱛᱚᱵᱮ ᱤᱧ ᱥᱩᱢᱩᱝ ᱫᱚ ᱵᱟᱹᱧ ᱢᱮᱱᱮᱫ, ᱟᱭᱢᱟ ᱦᱚᱲ ᱢᱮᱱᱟᱜ ᱠᱚᱜᱮᱭᱟ ᱥᱟᱹᱠᱷᱤ᱾ ᱥᱟᱱᱛᱟᱲᱤ ᱵᱨᱚ ᱫᱚᱵᱚ ᱵᱚᱫᱱᱟᱢ ᱠᱮᱫᱮᱭᱟ, ᱪᱮᱫᱟᱜ ᱮ ᱦᱚᱨᱚᱜ ᱠᱮᱜᱼᱟ ᱨᱟᱠᱷᱤ? ᱦᱚᱲ ᱡᱟᱹᱱᱤ ᱦᱚᱲᱮᱡ ᱨᱟᱥᱮ, ᱪᱮᱥᱴᱟᱭ ᱨᱮᱦᱚᱸᱢ ᱠᱷᱟᱹᱨᱟᱹᱭ ᱢᱚᱞᱚᱝ ᱨᱮ ᱵᱟᱝ ᱜᱟᱱᱚᱜᱼᱟ ᱛᱤᱠᱤ ᱦᱩᱲᱩ ᱛᱟᱥᱮ᱾ ᱟᱸᱡᱚᱢ ᱞᱮᱫ ᱜᱮᱭᱟ ᱯᱮ ᱥᱟᱱᱟᱢ ᱵᱚᱭᱦᱟ ᱟᱨ ᱢᱤᱥᱤ ᱠᱚ, 1 ᱡᱟᱱᱩᱣᱟᱨᱤ ᱫᱤᱠᱩ ᱠᱚᱣᱟᱜ ᱱᱟᱣᱟ ᱥᱟᱞ ᱨᱮ ᱟᱵᱚᱨᱮᱱ ᱥᱟᱱᱛᱟᱲ ᱥᱤᱝᱜᱟᱨ ᱠᱚ ᱠᱷᱟᱹᱞᱤ ᱱᱟᱣᱟ ᱫᱟᱜ ᱨᱚᱴᱮ ᱞᱮᱠᱟ ᱠᱚ ᱴᱮᱨᱮ ᱴᱮᱨᱮ ᱞᱮᱱᱟ᱾ ᱟᱨ ᱱᱚᱛᱮ ᱠᱟᱛᱷᱟ ᱜᱟᱵᱟᱱ ᱞᱟᱭᱟᱨᱤᱥ ᱚᱞᱤᱭᱟᱹ ᱥᱤᱝᱜᱟᱨ ᱠᱚᱣᱟᱜ ᱩᱭᱦᱟᱹᱨ ᱦᱚᱸ ᱠᱷᱟᱹᱞᱤ ᱵᱚᱦᱚᱜ ᱨᱮ ᱥᱮᱨᱮ ᱥᱮᱨᱮ ᱞᱮᱱᱟ᱾ 1 ᱡᱟᱱᱩᱣᱟᱨᱤ ᱦᱮᱸᱫᱮ ᱢᱟᱦᱟ ᱨᱮ ᱨᱟᱹᱥᱠᱟᱹ ᱜᱮ ᱛᱟᱠᱚ ᱥᱟᱨᱮᱲ ᱞᱮᱱᱟ᱾ ᱢᱮᱱᱠᱷᱟᱱ ᱱᱚᱣᱟ ᱟᱵᱚᱣᱟᱜ ᱢᱟᱜᱽ ᱢᱩᱞᱩᱜ ᱢᱤᱫ ᱟᱹᱢᱤ, ᱡᱟᱦᱟᱸ ᱫᱚ ᱟᱵᱚᱣᱟᱜ ᱱᱟᱣᱟ ᱥᱮᱨᱢᱟ ᱨᱮᱫᱚ ᱮᱱᱮᱡ ᱦᱚᱸ ᱵᱟᱹᱱᱩᱜ, ᱥᱮᱨᱮᱧ ᱦᱚᱸ ᱵᱟᱹᱱᱩᱜ, ᱢᱟᱱᱮ ᱯᱮ ᱦᱟᱴ ᱪᱮ 21 ᱫᱤᱱ ᱵᱷᱤᱛᱤᱨ ᱛᱮᱜᱮ ᱱᱩᱠᱩ ᱞᱟᱭᱨᱤᱥ ᱟᱨ ᱥᱤᱝᱜᱟᱨ ᱚᱠᱟ ᱥᱮᱫ ᱠᱚ ᱩᱠᱩ ᱦᱟᱹᱯᱤᱭᱮᱱᱟ, ᱱᱩᱠᱩᱣᱟᱜ ᱴᱷᱤᱠᱟᱹᱱ ᱜᱮ ᱵᱟᱝ ᱵᱩᱡᱷᱟᱹᱣ ᱛᱟᱠᱚᱣᱟ᱾ ᱛᱚᱵᱮ ᱱᱚᱝᱠᱟ ᱦᱩᱭᱩᱜ ᱠᱟᱱᱟ ᱪᱮᱫᱟᱜ? ᱵᱟᱲᱟᱭ ᱠᱟᱛᱮ ᱦᱚᱸ ᱵᱟᱝ ᱵᱚ ᱩᱭᱦᱟᱹᱨᱮᱜᱼᱟ ᱪᱮᱫᱟᱜ? ᱵᱟᱝ ᱫᱚ ᱦᱤᱱᱫᱩᱠᱚᱨᱚᱱ ᱢᱚᱱᱮᱨᱮ ᱜᱟᱵᱟᱣ ᱩᱨᱤᱡ ᱢᱮᱱᱟᱜ, ᱵᱟᱝ ᱫᱚ ᱟᱵᱚᱣᱟᱜ ᱵᱚᱦᱚᱜ ᱨᱮ ᱦᱟᱛᱟᱝ ᱵᱚᱫᱚᱞ ᱮᱠᱷᱮᱱ ᱜᱩᱨᱤᱡ ᱢᱮᱱᱟᱜ᱾ ᱵᱟᱰᱟᱭ ᱠᱟᱛᱮ ᱦᱚᱸ ᱟᱵᱚ ᱫᱚ ᱟᱵᱚᱣᱟᱜ ᱞᱮᱠᱟ ᱵᱟᱵᱚ ᱟᱯᱱᱟᱨᱮᱜᱼᱟ᱾ ᱴᱷᱤᱠᱟᱹ ᱠᱟᱛᱮ ᱦᱚᱸ ᱜᱤᱫᱽᱨᱟᱹ ᱯᱤᱫᱽᱨᱟᱹ ᱞᱟᱹᱞᱟᱹᱭ ᱪᱮᱪᱮᱫ ᱚᱠᱛᱚ ᱥᱚᱢᱚᱭ ᱵᱟᱵᱚ ᱧᱟᱢᱮᱜᱼᱟ᱾ ᱡᱩᱫᱤ ᱥᱟᱹᱨᱤᱜᱮ ᱠᱟᱛᱷᱟᱢ ᱟᱸᱡᱚᱢᱮᱜᱼᱟ ᱤᱧᱟᱹᱜ, ᱟᱨᱮᱢ ᱩᱭᱦᱟᱹᱨ ᱫᱟᱲᱮᱭᱟᱜ ᱠᱟᱱᱟ ᱟᱵᱚᱣᱟᱜ, ᱮᱱᱠᱷᱟᱱ ᱥᱟᱶᱛᱟ ᱥᱚᱢᱟᱡᱽ ᱡᱟᱹᱛᱤ ᱨᱮ ᱡᱟᱱᱟᱢ ᱠᱟᱛᱮ ᱫᱚᱦᱚ ᱥᱟᱱᱟᱢ ᱠᱟᱱ ᱠᱷᱟᱱ ᱫᱷᱚᱨᱚᱢ ᱨᱮᱱᱟᱜ ᱫᱟᱲᱮ, ᱮᱱᱠᱷᱟᱱ ᱟᱢᱤᱡ ᱟᱜᱟᱢᱤᱭᱟᱹ ᱡᱟᱱᱟᱢ ᱜᱤᱫᱽᱨᱟᱹ ᱪᱮᱫ ᱟᱭ ᱢᱮ ᱟᱪᱟᱨ ᱵᱮᱵᱷᱟᱨ, ᱟᱸᱡᱚᱢᱟᱭ ᱢᱮ ᱥᱟᱶᱛᱟ ᱨᱮᱱᱟᱜ ᱥᱚᱢᱟᱪᱟᱨ᱾ ᱡᱩᱫᱤ ᱚᱠᱛᱚ ᱵᱟᱝ ᱠᱷᱚᱱ ᱵᱟᱝᱮᱢ ᱧᱟᱢᱮᱜᱼᱟ, ᱮᱱᱠᱷᱟᱱ ᱤᱫᱤ ᱦᱚᱴᱚ ᱠᱟᱭ ᱢᱮ ᱯᱚᱱᱰᱤᱛ ᱨᱚᱜᱷᱩᱱᱟᱛᱷ ᱢᱩᱨᱢᱩ ᱢᱚᱰᱮᱞ ᱥᱠᱩᱞ, ᱵᱚᱞᱨᱟᱢᱯᱩᱨ᱾ ᱟᱵᱚᱣᱟᱜ ᱡᱟᱱᱟᱢ ᱯᱟᱹᱨᱥᱤ ᱥᱟᱶᱛᱮ ᱩᱲᱤᱭᱟ, ᱵᱟᱝᱞᱟ, ᱤᱝᱞᱤᱥ, ᱦᱤᱱᱫᱤ ᱚᱞ ᱨᱚᱲᱮ ᱪᱮᱫᱚᱜᱼᱟ᱾ ᱮᱴᱟᱜ ᱟᱲᱟᱝ ᱚᱞᱛᱮ ᱞᱮᱠᱟᱜᱮ ᱟᱵᱚᱣᱟᱜ ᱚᱞ ᱛᱮᱦᱚᱸ ᱟᱹᱰᱤ ᱪᱚᱴᱜᱮ ᱫᱮᱡᱚᱜᱼᱟᱭ᱾ ᱱᱚᱣᱟ ᱜᱮ ᱟᱵᱚᱣᱟᱜ ᱟᱹᱠᱤᱞ ᱮᱵᱷᱮᱱ ᱥᱩᱥᱟᱹᱨ ᱥᱟᱶᱛᱟ ᱰᱟᱦᱟᱨ᱾ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟ ᱫᱚᱧ ᱰᱩᱜᱤᱭᱮᱜᱼᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱵᱤᱫᱟᱹᱭ ᱚᱠᱛᱚ ᱫᱚᱲᱦᱟ ᱛᱮ ᱫᱮ ᱡᱚᱦᱟᱨ᱾